10 ᱢᱟᱦᱟ ᱦᱩᱭᱮᱱᱟ, ᱱᱤᱛ ᱦᱚᱸ ᱤᱭᱩᱠᱨᱮᱱ ᱟᱨ ᱨᱟᱥᱤᱭᱟ ᱫᱤᱥᱚᱢ ᱛᱟᱞᱟᱨᱮ ᱞᱟᱹᱲᱦᱟᱹᱭ ᱫᱚ ᱛᱚᱸᱜᱮ ᱨᱮᱜᱮ ᱢᱮᱱᱟᱜᱼᱟ᱾ ᱤᱭᱩᱠᱨᱮᱱ ᱫᱤᱥᱚᱢᱟᱜ ᱞᱟᱹᱭ, ᱱᱤᱛ ᱨᱟᱥᱤᱭᱟ ᱨᱮᱥᱤᱰᱮᱱᱥᱤᱭᱟᱞ ᱴᱚᱴᱷᱟ ᱠᱚᱨᱮ ᱡᱟᱹᱥᱛᱤ ᱠᱚ ᱮᱴᱮᱠ ᱮᱫᱟ ᱟᱨ ᱡᱟᱭᱴᱚᱢᱤᱭᱟᱨ ᱥᱚᱦᱚᱨ ᱨᱮ ᱵᱳᱢ ᱵᱞᱟᱥᱴ ᱮᱴᱮᱠ ᱛᱮ 47 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱭᱩᱠᱨᱮᱱ ᱟᱨ ᱨᱩᱥ ᱫᱤᱥᱚᱢ ᱛᱟᱞᱟᱨᱮ ᱞᱟᱹᱲᱦᱟᱹᱭ ᱫᱚ ᱱᱤᱛ ᱛᱚᱸᱜᱮ ᱨᱮᱜᱮ ᱢᱮᱱᱟᱜ ᱟᱠᱟᱫᱟ᱾ ᱛᱤᱦᱤᱧ 10 ᱢᱟᱦᱟ ᱦᱩᱭᱩᱜ ᱠᱟᱱᱟ᱾ ᱭᱩᱠᱨᱮᱱ ᱫᱤᱥᱚᱢ ᱨᱮᱭᱟᱜ ᱟᱹᱰᱤ ᱜᱟᱱ ᱴᱚᱴᱷᱟ ᱨᱮ ᱱᱤᱛ ᱨᱚᱠᱮᱴ ᱮᱴᱮᱠ ᱦᱩᱭ ᱟᱠᱟᱱᱟ ᱟᱨ ᱚᱱᱟ ᱨᱮᱭᱟᱜ ᱪᱤᱛᱟᱹᱨ ᱦᱚᱸ ᱧᱮᱞ ᱧᱟᱢᱚᱜ ᱠᱟᱱᱟ᱾ ᱱᱚᱣᱟ ᱢᱩᱫᱽᱨᱮ ᱧᱮᱞᱚᱜ ᱠᱟᱱᱟ, ᱭᱩᱠᱨᱮᱱ ᱫᱤᱥᱚᱢ ᱱᱤᱛ ᱠᱚ ᱞᱟᱹᱭ ᱟᱠᱟᱫᱟ ᱡᱮ ᱡᱟᱭᱴᱤᱢᱳᱨ ᱥᱟᱦᱟᱨ ᱨᱮ ᱱᱤᱛ ᱦᱟᱹᱵᱤᱡ ᱛᱮ 47 ᱜᱚᱴᱟᱝ ᱦᱚᱲ ᱠᱚ ᱵᱚᱸᱜᱟ ᱛᱟᱞᱟ ᱟᱠᱟᱱᱟ ᱟᱨ ᱚᱸᱰᱮ ᱨᱮᱱ ᱥᱛᱷᱟᱱᱤᱭᱚ ᱯᱩᱞᱤᱥ ᱠᱚᱣᱟᱜ ᱞᱟᱹᱭ ᱢᱮᱱᱟᱜ ᱟᱠᱟᱫᱟ, ᱠᱞᱟᱥᱴᱟᱨ ᱵᱚᱢ ᱦᱚᱛᱮᱡ ᱛᱮᱠᱚ ᱦᱟᱢᱞᱟ ᱟᱠᱟᱫᱟ᱾ ᱭᱩᱠᱨᱮᱱ ᱫᱤᱥᱚᱢ ᱨᱮᱭᱟᱜ ᱰᱤᱯᱷᱮᱱᱥ ᱢᱤᱱᱤᱥᱴᱨᱤ ᱞᱟᱹᱭ ᱟᱠᱟᱫᱟᱭ, ᱱᱤᱛ ᱦᱟᱹᱵᱤᱡ ᱛᱮ ᱨᱩᱥ ᱫᱤᱥᱚᱢ ᱭᱩᱠᱨᱮᱱ ᱫᱤᱥᱚᱢ ᱨᱮᱭᱟᱜ ᱡᱟᱦᱟᱸ ᱠᱚ ᱨᱟᱹᱦᱤᱥᱤ ᱴᱚᱴᱷᱟ ᱠᱚ ᱢᱮᱱᱟᱜ ᱟᱠᱟᱫᱟ, ᱚᱱᱟ ᱠᱚᱨᱮ ᱡᱟᱹᱥᱛᱤ ᱠᱟᱭᱛᱮ ᱠᱚ ᱮᱴᱮᱠ ᱮᱫ ᱠᱟᱱᱟ᱾ ᱱᱚᱣᱟ ᱢᱩᱫᱽᱨᱮ ᱭᱩᱠᱨᱮᱱ ᱨᱮᱱ ᱨᱟᱥᱴᱨᱚᱯᱚᱛᱤ ভᱞᱳᱫᱤᱢᱤᱨ ᱡᱮᱞᱮᱱᱥᱠᱤ ᱞᱟᱹᱭ ᱠᱟᱫᱟ ᱡᱮ ᱭᱩᱨᱳᱯ ᱨᱮᱱ ᱡᱟᱦᱟᱸ ᱛᱤᱱᱟᱹᱜ ᱜᱮ Ніхто нікуди не втік. Ось. Тож ми працюємо. Ми любимо побігати, але зараз немає ᱟᱹᱜᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱡᱟᱛᱮ ᱨᱩᱥ ᱫᱤᱥᱚᱢ ᱟᱴᱚᱠ ᱨᱮᱱᱟᱜ ᱠᱚ ᱠᱩᱨᱩᱢᱩᱴᱩᱭ ᱢᱟ᱾ ᱡᱮᱞᱮᱱᱥᱠᱤ ᱥᱟᱶᱛᱮ ᱱᱚᱣᱟ ᱦᱚᱸᱭ ᱞᱟᱹᱭ ᱠᱮᱫᱟ ᱡᱮ ᱨᱩᱥ ᱫᱤᱥᱚᱢ ᱵᱟᱝ ᱟᱴᱚᱠ ᱞᱮᱱᱠᱷᱟᱱ ᱯᱩᱨᱟᱹ ᱭᱩᱨᱳᱯ ᱪᱟᱵᱟ ᱜᱚᱫᱚᱜᱼᱟ᱾ ᱡᱮᱞᱮᱱᱥᱠᱤ ᱞᱟᱹᱭ ᱠᱮᱫᱟ ᱡᱮ ᱨᱩᱥ ᱫᱤᱥᱚᱢ ᱟᱨ ᱢᱤᱫ ᱫᱷᱟᱣ ᱨᱚᱠᱮᱴ ᱠᱚ ᱟᱲᱟᱜ ᱠᱟᱫᱟ, ᱡᱟᱦᱟᱸ ᱫᱚ ᱨᱟᱥᱴᱨᱚᱯᱚᱛᱤ ᱵᱷᱚᱵᱚᱱ ᱥᱟᱢᱟᱝ ᱨᱮ ᱧᱩᱨ ᱟᱠᱟᱱᱟ, ᱢᱮᱱᱠᱷᱟᱱ ᱨᱩᱥᱟᱜ ᱱᱚᱣᱟ ᱛᱩᱧ ᱫᱚ ᱢᱤᱥ ᱟᱠᱟᱱᱟ᱾ ᱨᱩᱥ ᱫᱤᱥᱚᱢ ᱨᱮᱱ ᱯᱷᱟᱹᱫ ᱠᱚ ᱢᱮᱨᱤᱭᱩᱯᱳᱞ ᱥᱟᱦᱟᱨ ᱨᱮᱱᱟᱜ ᱨᱮᱥᱤᱰᱮᱱᱥᱤᱭᱟᱞ ᱟᱯᱟᱨᱴᱢᱮᱱᱴ ᱨᱮ ᱢᱤᱥᱟᱭᱤᱞ ᱠᱚ ᱟᱲᱟᱜ ᱞᱮᱜᱼᱟ ᱟᱨ ᱤᱱᱟᱹ ᱛᱟᱭᱚᱢ ᱚᱱᱟ ᱢᱤᱥᱟᱭᱤᱞ ᱛᱮ ᱚᱱᱟ ᱵᱤᱞᱰᱤᱝ ᱨᱮ ᱥᱮᱸᱜᱮᱞ ᱫᱷᱚᱨᱟᱣ ᱞᱮᱱᱟ᱾ ᱵᱟᱲᱟᱭ ᱛᱮᱱᱟᱜ ᱠᱟᱛᱷᱟ ᱠᱟᱱᱟ, ᱚᱱᱟ ᱟᱯᱟᱨᱴᱢᱮᱱᱴ ᱨᱮ ᱦᱚᱲ ᱵᱟᱝ ᱠᱚ ᱛᱟᱦᱮᱸ ᱠᱟᱱᱛᱮ ᱡᱟᱦᱟᱸ ᱞᱮᱠᱟᱱᱟᱜ ᱦᱟᱹᱱ ᱵᱟᱝ ᱦᱩᱭ ᱟᱠᱟᱱᱟ᱾ ᱵᱷᱞᱳᱫᱤᱢᱤᱨ ᱡᱮᱞᱮᱱᱥᱠᱤ ᱭᱩᱠᱨᱮᱱ ᱫᱤᱥᱚᱢ ᱱᱳ ᱯᱷᱞᱟᱭ ᱡᱳᱱ ᱱᱟᱴᱳ ᱵᱟᱝ ᱵᱮᱱᱟᱣ ᱦᱚᱪᱚ ᱨᱮᱭᱟᱜ ᱜᱟᱯᱟᱞᱢᱟᱨᱟᱣ ᱟᱠᱟᱫᱟ᱾ ᱱᱟᱴᱳ ᱵᱤᱫᱮᱥ ᱢᱚᱱᱛᱨᱤ ᱠᱚ ᱥᱟᱶ ᱫᱩᱯᱲᱩᱵ ᱨᱮ ᱡᱮᱞᱮᱱᱥᱠᱤᱭᱟᱜ ᱱᱚᱣᱟ ᱯᱨᱚᱥᱛᱟᱵ ᱫᱚ ᱠᱚ ᱵᱟᱝ ᱠᱚ ᱢᱟᱱᱟᱣ ᱞᱮᱫ ᱛᱟᱭᱟ᱾ ᱯᱷᱨᱟᱱᱥ ᱫᱤᱥᱚᱢ ᱡᱟᱯᱳᱨᱮᱥᱤᱭᱟ ᱱᱤᱭᱩᱠᱞᱤᱭᱟᱨ ᱯᱞᱟᱱᱴ ᱨᱮ ᱦᱩᱭ ᱟᱠᱟᱱ ᱮᱴᱮᱠ ᱜᱷᱚᱴᱚᱱ ᱵᱟᱵᱚᱫ ᱛᱮ ᱨᱩᱥ ᱫᱤᱥᱚᱢ ᱪᱮᱛᱟᱱ ᱨᱮ ᱟᱹᱲᱤᱥ ᱮ ᱥᱚᱫᱚᱨ ᱟᱠᱟᱫᱟᱭ᱾ ᱟᱨ ᱯᱷᱨᱟᱱᱥ ᱨᱮᱭᱟᱜ ᱯᱨᱮᱥᱤᱰᱮᱱᱴ ᱚᱯᱷᱤᱥ ᱨᱮ ᱱᱚᱣᱟ ᱵᱚᱭᱟᱱ ᱮ ᱡᱟᱹᱨᱤ ᱟᱠᱟᱫᱟ ᱡᱮ ᱭᱩᱮᱱ ᱠᱷᱚᱱ ᱱᱚᱣᱟ ᱨᱮᱭᱟᱜ ᱥᱩᱨᱚᱠᱥᱟ ᱵᱮᱵᱚᱥᱛᱷᱟ ᱤᱫᱤ ᱠᱟᱛᱮ ᱢᱤᱫ ᱜᱟᱯᱟᱞᱢᱟᱨᱟᱣ ᱞᱚᱜᱚᱱ ᱠᱚ ᱦᱚᱦᱚᱭ ᱢᱟ᱾ ᱱᱤᱛᱚᱜ ᱨᱩᱥ ᱫᱤᱥᱚᱢ ᱨᱮᱱ ᱯᱷᱟᱹᱫ ᱠᱚ ᱭᱩᱠᱨᱮᱱ ᱨᱮᱭᱟᱜ ᱨᱟᱡᱽᱫᱷᱟᱱᱤ ᱠᱤᱵ ᱥᱟᱶᱛᱮ ᱠᱷᱟᱭᱤᱵ, ᱢᱟᱨᱤᱭᱩᱯᱳᱞ ᱥᱟᱶᱛᱮ ᱟᱨᱦᱚᱸ ᱮᱢᱟᱱ ᱴᱚᱴᱷᱟ ᱠᱚᱨᱮ ᱱᱤᱛ ᱜᱷᱮᱨᱟ ᱮᱥᱮᱫ ᱟᱠᱟᱫᱟ ᱠᱚ᱾ ᱥᱮᱴᱮᱞᱟᱭᱤᱴ ᱤᱢᱮᱡᱽ ᱛᱮ ᱱᱚᱣᱟ ᱠᱞᱤᱭᱟᱨ ᱧᱮᱞ ᱧᱟᱢᱚᱜ ᱠᱟᱱᱟ ᱡᱮ ᱱᱚᱣᱟ ᱨᱟᱡᱽᱫᱷᱟᱱᱤ ᱨᱮᱭᱟᱜ ᱟᱰᱮ ᱯᱟᱥᱮ ᱨᱮ ᱡᱟᱦᱟᱸ ᱛᱤᱱᱟᱹᱜ ᱜᱮ ᱴᱚᱴᱷᱟ ᱠᱚ ᱢᱮᱱᱟᱜ ᱟᱠᱟᱫᱟ, ᱚᱱᱟ ᱠᱚ ᱱᱤᱛ ᱠᱚ ᱜᱷᱮᱨᱟ ᱮᱥᱮᱫ ᱟᱠᱟᱫᱟ ᱨᱟᱥᱤᱭᱟ ᱫᱤᱥᱚᱢ ᱨᱮᱱ ᱯᱷᱟᱹᱫ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾